ᱥᱟᱱᱛᱟᱞᱤ ᱞᱮᱝᱜᱩᱭᱮᱡᱽ ᱢᱮᱱᱫᱚ ᱚᱞᱪᱤᱠᱤ᱾ ᱠᱤᱵᱳᱨᱰ ᱨᱮ ᱚᱞᱪᱤᱠᱤ ᱥᱮᱴᱤᱝ ᱠᱟᱛᱮ ᱟᱵᱚ ᱚᱞᱪᱤᱠᱤ ᱛᱮ ᱢᱮᱥᱮᱡᱽ ᱵᱚᱱ ᱠᱳᱞ ᱫᱟᱲᱮᱭᱟᱠᱚᱣᱟ, ᱚᱞᱪᱤᱠᱤ ᱥᱟᱱᱛᱟᱞᱤ ᱞᱮᱝᱜᱩᱭᱮᱡᱽ ᱛᱮ ᱦᱳᱣᱟᱴᱥᱮᱯ ᱨᱮᱵᱚᱱ ᱠᱳᱞ ᱫᱟᱲᱮᱭᱟᱠᱚᱣᱟ ᱵᱚᱱ, ᱚᱞᱪᱤᱠᱤ ᱛᱮ ᱟᱵᱚ ᱚᱞ ᱠᱟᱛᱮ ᱜᱩᱜᱩᱞ ᱨᱮᱦᱚᱸ ᱵᱚᱱ ᱥᱟᱨᱪ ᱫᱟᱲᱮᱭᱟᱜᱼᱟ ᱵᱚᱱ᱾ ᱦᱟᱭ, ᱟᱯᱮ ᱥᱟᱱᱟᱢ ᱦᱚᱲ ᱠᱚᱜᱮ ᱞᱳᱠᱟᱞ ᱵᱷᱤᱞᱮᱡᱽ ᱴᱤᱵᱷᱤ ᱪᱮᱱᱮᱞ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱤᱧ ᱜᱮ ᱵᱷᱤᱢ ᱥᱚᱨᱮᱱ᱾ ᱯᱟᱞᱮᱱ ᱟᱯᱮ ᱥᱟᱱᱟᱢ ᱦᱚᱲ ᱠᱚᱜᱮ ᱵᱮᱥ ᱟᱨ ᱱᱟᱯᱟᱭ ᱛᱮ ᱢᱮᱱᱟᱜ ᱯᱮᱭᱟ᱾ ᱤᱧ ᱦᱚᱸ ᱵᱮᱥ ᱟᱨ ᱱᱟᱯᱟᱭ ᱜᱮ ᱢᱤᱱᱟᱹᱧᱟ᱾ ᱟᱨ ᱛᱤᱦᱤᱧᱟᱜ ᱴᱚᱯᱤᱠ ᱫᱚ ᱟᱹᱰᱤ ᱱᱟᱣᱟ ᱴᱚᱯᱤᱠ ᱠᱟᱱᱟ, ᱟᱹᱰᱤ ᱢᱚᱡᱽ ᱴᱚᱯᱤᱠ ᱠᱟᱱᱟ᱾ ᱯᱟᱞᱮᱱ ᱟᱹᱰᱤ ᱥᱟᱸᱜᱮ ᱦᱚᱲ ᱜᱮᱯᱮ ᱵᱟᱰᱟᱭᱟ, ᱛᱚᱵᱮ ᱮᱱ ᱨᱮᱦᱚᱸ ᱱᱚᱣᱟ ᱴᱚᱯᱤᱠ ᱫᱚ ᱤᱱᱴᱟᱨᱮᱥᱴᱤᱝ ᱨᱮᱭᱟᱜ ᱢᱮᱴᱟᱨ ᱢᱮᱱᱟᱜᱼᱟ᱾ ᱟᱵᱚ ᱮᱱᱰᱨᱚᱭᱮᱰ ᱢᱳᱵᱟᱭᱤᱞ ᱚᱠᱚᱭ ᱠᱚᱵᱚ ᱪᱟᱹᱞᱩᱭᱮᱫ ᱠᱟᱱ ᱥᱮ ᱥᱢᱟᱨᱴᱯᱷᱳᱱ ᱚᱠᱚᱭ ᱠᱚᱵᱚ ᱪᱟᱹᱞᱩᱭᱮᱫ ᱠᱟᱱ, ᱢᱳᱵᱟᱭᱤᱞ ᱨᱮᱭᱟᱜ ᱠᱤᱵᱳᱨᱰ ᱨᱮ ᱟᱵᱚ ᱥᱟᱸᱜᱮ ᱠᱷᱚᱱ ᱥᱟᱸᱜᱮ ᱞᱮᱝᱜᱩᱭᱮᱡᱽ ᱵᱚᱱ ᱥᱮᱴᱤᱝ ᱫᱟᱲᱮᱭᱟᱜᱼᱟ᱾ ᱛᱚᱵᱮ ᱚᱱᱟ ᱞᱮᱝᱜᱩᱭᱮᱡᱽ ᱜᱮ ᱚᱱᱟ ᱠᱤᱵᱳᱨᱰ ᱨᱮ ᱟᱵᱚ ᱪᱮᱫ ᱞᱮᱠᱟ ᱵᱚᱱ ᱥᱮᱴᱤᱝᱟ, ᱚᱱᱟ ᱞᱟᱹᱜᱤᱫ ᱛᱮ ᱫᱮᱞᱟ ᱵᱚ ᱪᱟᱞᱟᱣ ᱞᱮᱱ ᱜᱮ ᱟᱵᱚᱣᱟᱜ ᱢᱳᱵᱟᱭᱤᱞ ᱥᱠᱨᱤᱱ ᱨᱮ᱾ ᱪᱚᱞᱚ ᱛᱟᱦᱚᱞᱮ ᱵᱚ ᱪᱟᱞᱟᱣ ᱞᱮᱱ ᱜᱮ ᱟᱵᱚᱣᱟᱜ ᱢᱳᱵᱟᱭᱤᱞ ᱥᱠᱨᱤᱱ ᱨᱮ᱾ ᱱᱚᱰᱮ ᱠᱷᱚᱱ ᱜᱩᱜᱩᱞ ᱯᱞᱮ ᱥᱴᱳᱨ ᱨᱮᱵᱚᱱ ᱥᱮᱸᱫᱽᱨᱟᱭᱟ᱾ ᱯᱞᱮ ᱥᱴᱳᱨ ᱨᱮᱵᱚᱱ ᱧᱟᱢ ᱠᱮᱜᱼᱟ, ᱱᱚᱰᱮ ᱠᱷᱚᱱ ᱵᱚᱱ ᱥᱟᱨᱪᱟ ᱵᱚᱱ ᱜᱩᱜᱩᱞ ᱠᱤᱵᱳᱨᱰ᱾ ᱜᱩᱜᱩᱞ ᱠᱤᱵᱳᱨᱰ ᱵᱚᱱ ᱥᱟᱨᱪ ᱠᱮᱜᱼᱟ ᱵᱚᱱ᱾ ᱟᱨ ᱜᱩᱜᱩᱞ ᱠᱤᱵᱳᱨᱰ ᱥᱟᱨᱪ ᱞᱮᱠᱷᱟᱱ ᱜᱮ ᱱᱚᱝᱠᱟ ᱤᱱᱴᱟᱨᱯᱷᱮᱥ ᱦᱤᱡᱩᱜᱚᱜ ᱠᱟᱱᱟ, ᱟᱹᱰᱤ ᱟᱭᱢᱟ ᱠᱤᱵᱳᱨᱰ ᱦᱤᱡᱩᱜᱚᱜ ᱠᱟᱱᱟ᱾ ᱡᱚᱛᱚ ᱠᱷᱚᱱ ᱪᱮᱛᱟᱱ ᱨᱮᱭᱟᱜ ᱡᱟᱦᱟᱸ ᱫᱚ ᱡᱤ ᱚᱞ ᱨᱮᱱᱟᱜ, ᱚᱱᱟ ᱠᱤᱵᱳᱨᱰ ᱵᱚᱱ ᱥᱤᱞᱮᱠᱴᱟ᱾ ᱥᱤᱞᱮᱠᱴ ᱞᱮᱠᱷᱟᱱ ᱵᱚᱱ ᱱᱚᱰᱮ ᱟᱱᱤᱱᱥᱴᱚᱞ ᱮ ᱞᱟᱹᱭᱮᱫᱼᱟᱭ᱾ ᱛᱚ ᱟᱯᱮ ᱡᱟᱦᱟᱸᱭ ᱠᱚ ᱱᱟᱦᱟᱜ ᱵᱟᱯᱮ ᱤᱱᱥᱴᱚᱞ ᱟᱠᱟᱫᱼᱟ, ᱟᱯᱮᱭᱟᱜ ᱫᱚ ᱤᱱᱥᱴᱚᱞ ᱮ ᱩᱫᱩᱜᱟ, ᱟᱨ ᱟᱯᱮ ᱫᱚ ᱤᱱᱥᱴᱚᱞ ᱯᱮ᱾ ᱤᱱᱥᱴᱚᱞ ᱵᱟᱲᱟ ᱠᱟᱛᱮ ᱟᱵᱚ ᱥᱮᱴᱤᱝ ᱨᱮᱵᱚ ᱪᱟᱞᱟᱜᱼᱟ᱾ ᱟᱨ ᱥᱮᱴᱤᱝ ᱫᱚ ᱟᱵᱚ ᱜᱩᱜᱩᱞ ᱠᱷᱚᱱ ᱦᱚᱸᱵᱚᱱ ᱥᱮᱴᱤᱝ ᱫᱟᱲᱮᱭᱟᱜᱼᱟ᱾ ᱛᱚᱵᱮ ᱤᱧ ᱫᱚ ᱦᱳᱣᱟᱴᱥᱮᱯ ᱨᱮ ᱪᱟᱞᱟᱣ ᱠᱟᱛᱮ ᱤᱧ ᱥᱮᱴᱤᱝ ᱟᱯᱮ ᱛᱟᱵᱚᱱ ᱠᱟᱱᱟ᱾ ᱱᱚᱰᱮ ᱦᱳᱣᱟᱴᱥᱮᱯ ᱤᱧ ᱪᱟᱞᱟᱣ ᱮᱱᱟᱹᱧ᱾ ᱦᱳᱣᱟᱴᱥᱮᱯ ᱨᱮ ᱪᱟᱞᱟᱣ ᱠᱟᱛᱮ ᱱᱚᱣᱟ ᱡᱟᱦᱟᱸ ᱵᱚᱱ ᱴᱟᱭᱤᱯ ᱮᱫ ᱠᱟᱱ ᱢᱮᱥᱮᱡᱽ ᱨᱮ, ᱚᱱᱟ ᱴᱟᱭᱤᱯ ᱢᱮᱥᱮᱡᱽ ᱨᱮ ᱪᱟᱞᱟᱣ ᱠᱟᱛᱮ ᱡᱟᱦᱟᱸ ᱫᱚ ᱱᱚᱜᱼᱚᱭ ᱤᱢᱳᱡᱤ ᱢᱮᱱᱟᱜᱼᱟ, ᱚᱱᱟ ᱞᱟᱛᱟᱨ ᱨᱮ ᱱᱚᱜᱼᱚᱭ ᱥᱮᱴᱤᱝ ᱢᱮᱱᱟᱜᱼᱟ ᱜᱟᱹᱰᱤ ᱪᱟᱠᱟ ᱞᱮᱠᱟ, ᱚᱱᱟ ᱜᱟᱹᱰᱤ ᱪᱟᱠᱟ ᱞᱮᱠᱟ ᱥᱮᱴᱤᱝ ᱨᱮᱵᱚᱱ ᱚᱛᱟᱭᱟ᱾ ᱱᱚᱣᱟ ᱨᱮ ᱚᱛᱟ ᱞᱮᱠᱷᱟᱱ ᱜᱮ ᱤᱱᱴᱟᱨᱯᱷᱮᱥ ᱱᱚᱝᱠᱟ ᱦᱤᱡᱩᱜᱼᱟ᱾ ᱪᱮᱛᱟᱱ ᱨᱮ ᱞᱮᱝᱜᱩᱭᱮᱡᱽ, ᱛᱟᱨᱯᱚᱨᱮ ᱱᱚᱜᱼᱚᱭ ᱤᱱᱟᱹ ᱯᱚᱨ ᱫᱚᱥᱟᱨ ᱯᱨᱮᱯᱷᱟᱨᱮᱱᱥ, ᱛᱷᱤᱢ, ᱴᱮᱠᱥᱴ ᱠᱟᱨᱮᱠᱥᱚᱱ, ᱱᱚᱝᱠᱟ ᱦᱤᱡᱩᱜᱚᱜ ᱠᱟᱱᱟ᱾ ᱛᱚ ᱟᱵᱚ ᱫᱚ ᱱᱚᱜᱼᱚᱭ ᱞᱮᱝᱜᱩᱭᱮᱡᱽ ᱨᱮᱵᱚᱱ ᱚᱛᱟᱭᱟ᱾ ᱞᱮᱝᱜᱩᱭᱮᱡᱽ ᱨᱮᱵᱚᱱ ᱚᱛᱟᱭᱟ᱾ ᱞᱮᱝᱜᱩᱭᱮᱡᱽ ᱨᱮ ᱚᱛᱟ ᱞᱮᱠᱷᱟᱱ ᱱᱚᱝᱠᱟ ᱤᱱᱴᱟᱨᱯᱷᱮᱥ ᱦᱤᱡᱩᱜᱚᱜᱼᱟ᱾ ᱟᱨ ᱞᱟᱛᱟᱨ ᱩᱛᱟᱹᱨ ᱨᱮ ᱡᱟᱦᱟᱸ ᱧᱮᱞ ᱛᱟᱵᱚᱱ ᱯᱮ ᱮᱰ ᱠᱤᱵᱳᱨᱰ ᱢᱮᱱᱟᱜᱼᱟ, ᱮᱰ ᱠᱤᱵᱳᱨᱰ ᱨᱮᱵᱚᱱ ᱚᱛᱟᱭᱟ᱾ ᱮᱰ ᱠᱤᱵᱳᱨᱰ ᱨᱮᱵᱚᱱ ᱚᱛᱟ ᱞᱮᱠᱷᱟᱱ ᱜᱮ ᱱᱚᱝᱠᱟ ᱤᱝᱞᱤᱥ ᱦᱤᱡᱩᱜᱚᱜ ᱠᱟᱱᱟ, ᱦᱤᱱᱫᱤ ᱦᱤᱡᱩᱜᱚᱜ ᱠᱟᱱᱟ, ᱵᱮᱝᱜᱚᱞᱤ ᱦᱤᱡᱩᱜᱚᱜ ᱠᱟᱱᱟ᱾ ᱦᱮᱸ, ᱟᱫᱚ ᱱᱚᱝᱠᱟ ᱟᱵᱚ ᱡᱟᱦᱟᱸ ᱠᱩᱥᱤ ᱟᱵᱚ ᱚᱠᱟᱴᱟᱜ ᱞᱮᱝᱜᱩᱭᱮᱡᱽ ᱛᱮ ᱟᱵᱚ ᱚᱞ ᱥᱟᱱᱟᱭᱮᱫ ᱵᱚᱱᱟ, ᱠᱤᱵᱳᱨᱰ ᱨᱮ ᱥᱮᱴᱤᱝ ᱥᱟᱱᱟᱭᱮᱫ ᱵᱚᱱᱟ, ᱟᱵᱚ ᱚᱱᱟ ᱵᱚᱱ ᱥᱮᱴᱤᱝ ᱫᱟᱲᱮᱭᱟᱜᱼᱟ᱾ ᱛᱚᱵᱮ ᱤᱧ ᱦᱤᱱᱫᱤᱧ ᱥᱮᱴᱤᱝ ᱮᱫ ᱛᱟᱵᱚᱱᱟᱹᱧ᱾ ᱦᱤᱱᱫᱤᱧ ᱥᱮᱴᱤᱝ ᱠᱮᱜᱼᱟᱹᱧ᱾ ᱱᱚᱰᱮ ᱠᱤᱵᱳᱨᱰ ᱵᱚᱱ ᱧᱮᱞᱟ, ᱱᱚᱰᱮ ᱵᱟᱨᱭᱟ ᱯᱮᱭᱟ ᱠᱤᱵᱳᱨᱰ ᱮ ᱩᱫᱩᱜ ᱮᱜᱼᱟᱭ᱾ ᱢᱟᱲᱟᱝᱟᱜ ᱡᱟᱦᱟᱸ ᱠᱤᱵᱳᱨᱰ ᱢᱮᱱᱟᱜᱼᱟ, ᱚᱱᱟ ᱫᱚ ᱤᱝᱞᱤᱥ ᱛᱮ ᱠᱤᱵᱳᱨᱰ ᱢᱮᱱᱟᱜᱼᱟ, ᱟᱨ ᱤᱝᱞᱤᱥ ᱛᱮᱵᱚᱱ ᱴᱟᱭᱤᱯᱟ, ᱦᱤᱱᱫᱤ ᱛᱮ ᱚᱞᱚᱜᱚᱜᱼᱟ᱾ ᱟᱨ ᱫᱚᱥᱟᱨ ᱠᱤᱵᱳᱨᱰ ᱫᱚ ᱡᱟᱦᱟᱸ ᱢᱮᱱᱟᱜᱼᱟ, ᱚᱱᱟ ᱫᱚ ᱦᱤᱱᱫᱤ ᱛᱮ ᱠᱤᱵᱳᱨᱰ ᱢᱮᱱᱟᱜᱼᱟ, ᱟᱨ ᱦᱤᱱᱫᱤ ᱛᱮᱜᱮ ᱚᱞᱚᱜᱚᱜᱼᱟ᱾ ᱤᱧ ᱫᱚᱥᱟᱨ ᱠᱤᱵᱳᱨᱰ ᱦᱚᱸᱧ ᱥᱤᱞᱮᱠᱴ ᱠᱮᱜᱼᱟᱹᱧ᱾ ᱟᱨ ᱱᱤᱭᱟᱹ ᱛᱮᱥᱟᱨ ᱠᱤᱵᱳᱨᱰ ᱡᱟᱦᱟᱸ ᱢᱮᱱᱟᱜᱼᱟ, ᱱᱚᱣᱟ ᱫᱚ ᱛᱤ ᱛᱮ ᱚᱞᱚᱜᱚᱜᱼᱟ, ᱛᱤ ᱛᱮᱵᱚᱱ ᱚᱞ ᱫᱟᱲᱮᱭᱟᱜᱼᱟ ᱵᱚᱱ᱾ ᱟᱨ ᱡᱚᱛᱚ ᱠᱷᱚᱱ ᱤᱱᱴᱟᱨᱮᱥᱴᱤᱝ ᱵᱮᱯᱟᱨ ᱦᱮᱱᱟᱜᱼᱟ, ᱱᱤᱭᱟᱹ ᱠᱤᱵᱳᱨᱰ ᱡᱮ ᱢᱮᱱᱟᱜᱼᱟ, ᱠᱤᱵᱳᱨᱰ ᱨᱮ ᱟᱵᱚ ᱠᱩᱥᱤ ᱞᱮᱠᱟᱱᱟᱜ, ᱟᱢᱟᱜ ᱠᱩᱥᱤ ᱞᱮᱠᱟᱱᱟᱜ ᱯᱤᱠᱪᱟᱨ, ᱯᱷᱳᱴᱳ ᱠᱚᱢ ᱥᱤᱞᱮᱠᱴ ᱫᱟᱲᱮᱭᱟᱜᱼᱟ, ᱱᱚᱰᱮ ᱞᱟᱜᱟᱣ ᱫᱟᱲᱮᱭᱟᱜᱼᱟᱢ᱾ ᱟᱢᱟᱜ ᱯᱷᱳᱴᱳ, ᱡᱟᱦᱟᱸ ᱞᱮᱠᱟᱱᱟᱜ ᱜᱮ, ᱟᱢᱟᱜ ᱠᱩᱥᱤ ᱞᱮᱠᱟᱱ ᱯᱷᱳᱴᱳᱢ ᱞᱟᱜᱟᱣ ᱫᱟᱲᱮᱭᱟᱜᱼᱟ᱾ ᱱᱚᱰᱮ ᱞᱟᱛᱟᱨ ᱨᱮ ᱡᱚᱡᱚᱢ ᱟᱲᱮ ᱞᱟᱛᱟᱨ ᱨᱮᱵᱚᱱ ᱰᱟᱹᱱ ᱠᱟᱜ ᱞᱮᱜᱮ᱾ ᱰᱟᱹᱱ ᱞᱮᱠᱷᱟᱱ ᱜᱮ ᱥᱮᱴᱤᱝ ᱮᱱᱟ ᱱᱚᱝᱠᱟ᱾ ᱟᱨ ᱟᱨᱦᱚᱸ ᱞᱮᱝᱜᱩᱭᱮᱡᱽ ᱵᱚᱱ ᱥᱮᱴᱤᱝ ᱠᱟᱜ ᱞᱮᱜᱮ, ᱞᱟᱛᱟᱨ ᱠᱤᱵᱳᱨᱰ ᱨᱮ ᱚᱛᱟ ᱠᱟᱛᱮ᱾ ᱟᱵᱚ ᱱᱤᱛᱚᱜ ᱵᱚᱱ ᱧᱮᱞ ᱠᱟᱜ ᱞᱮᱜᱮ, ᱵᱟᱝᱞᱟ ᱵᱚᱱ ᱥᱮᱴᱤᱝ ᱠᱟᱜ ᱞᱮᱜᱮ, ᱵᱟᱝᱞᱟ ᱦᱚᱸ ᱢᱮᱱᱟᱜ ᱠᱚᱣᱟ ᱠᱤᱪᱷᱩ᱾ ᱛᱚ ᱵᱟᱝᱞᱟ ᱨᱮᱵᱚᱱ ᱧᱮᱞ ᱠᱟᱜ ᱞᱮᱜᱮ, ᱵᱟᱝᱞᱟ ᱞᱮᱴᱤᱱ ᱢᱮᱱᱟᱜ ᱟᱠᱟᱫᱟ, ᱵᱟᱝᱞᱟ ᱤᱱᱰᱤᱭᱟ ᱵᱚᱱ ᱚᱛᱟᱭᱟ᱾ ᱵᱟᱝᱞᱟ ᱤᱱᱰᱤᱭᱟ ᱵᱚᱱ ᱚᱛᱟ ᱞᱮᱠᱷᱟᱱ ᱜᱮ ᱦᱮᱡ ᱮᱱᱟ᱾ ᱱᱚᱣᱟ ᱦᱚᱸ ᱠᱤᱵᱳᱨᱰ ᱚᱱᱠᱟ ᱵᱚᱱ ᱥᱮᱴᱤᱝᱟ᱾ ᱛᱟᱦᱚᱞᱮ ᱠᱷᱟᱱ ᱫᱚ ᱚᱱᱟ ᱫᱚᱥᱟᱨ ᱠᱤᱵᱳᱨᱰ ᱚᱠᱟᱴᱟᱜ ᱢᱮᱱᱟᱜᱼᱟ ᱵᱟᱝᱞᱟ ᱛᱮ, ᱵᱟᱝᱞᱟ ᱛᱮᱭᱟᱜ ᱠᱤᱵᱳᱨᱰ ᱨᱮᱜᱮ ᱵᱚᱱ ᱦᱟᱛᱟᱣ ᱟᱵᱚᱱ᱾ ᱟᱨ ᱢᱟᱲᱟᱝᱟᱜ ᱠᱤᱵᱳᱨᱰ ᱫᱚᱧ ᱚᱪᱚᱜ ᱦᱟᱛᱟᱲ ᱠᱟᱫᱟᱹᱧ᱾ ᱞᱟᱛᱟᱨ ᱨᱮᱵᱚᱱ ᱰᱟᱱᱟ᱾ ᱰᱟᱱ ᱠᱟᱛᱮ ᱱᱤᱛᱚᱜ ᱫᱚ ᱥᱟᱱᱛᱟᱞᱤ ᱠᱤᱵᱳᱨᱰ ᱵᱚᱱ ᱥᱤᱞᱮᱠᱴᱟ᱾ ᱥᱟᱱᱛᱟᱞᱤ ᱠᱤᱵᱳᱨᱰ ᱵᱚᱱ ᱥᱮᱸᱫᱽᱨᱟᱭᱟ ᱱᱚᱝᱠᱟ᱾ ᱟᱨ ᱥᱮᱸᱫᱽᱨᱟ ᱠᱟᱛᱮ ᱦᱚᱸ ᱧᱮᱞᱟᱵᱚᱱ ᱥᱟᱱᱛᱟᱞᱤ ᱵᱟᱝᱜᱟᱞᱤ ᱢᱮᱱᱟᱜᱼᱟ, ᱟᱨ ᱥᱟᱱᱛᱟᱞᱤ ᱚᱞᱪᱤᱠᱤ ᱢᱮᱱᱟᱜᱼᱟ, ᱥᱟᱱᱛᱟᱞᱤ ᱞᱮᱴᱤᱱ ᱢᱮᱱᱟᱜᱼᱟ᱾ ᱥᱟᱱᱛᱟᱞᱤ ᱵᱟᱝᱜᱟᱞᱤ ᱡᱟᱦᱟᱸ ᱢᱮᱱᱟᱜᱼᱟ, ᱱᱚᱣᱟ ᱫᱚ ᱠᱤᱵᱳᱨᱰ ᱛᱟᱦᱮᱱᱟ ᱵᱟᱝᱞᱟ ᱛᱮ ᱟᱨ ᱴᱟᱭᱤᱯ ᱟᱵᱚᱱ ᱵᱟᱝᱞᱟ ᱛᱮ, ᱟᱨ ᱴᱟᱭᱤᱯ ᱨᱟᱠᱟᱵᱚᱜᱼᱟ ᱚᱞᱪᱤᱠᱤ ᱛᱮ᱾ ᱫᱚᱥᱟᱨᱟᱜ ᱡᱟᱦᱟᱸ ᱥᱟᱱᱛᱟᱞᱤ ᱚᱞᱪᱤᱠᱤ ᱢᱮᱱᱟᱜᱼᱟ, ᱚᱱᱟ ᱫᱚ ᱠᱤᱵᱳᱨᱰ ᱦᱚᱸ ᱚᱞᱪᱤᱠᱤ ᱛᱮᱜᱮ ᱛᱟᱦᱮᱱᱟ ᱟᱨ ᱴᱟᱭᱤᱯ ᱦᱚᱸ ᱚᱞ ᱨᱟᱠᱟᱵᱚᱜ ᱛᱟᱵᱚᱱᱟ ᱚᱞᱪᱤᱠᱤ ᱛᱮᱜᱮ᱾ ᱟᱨ ᱱᱚᱜᱼᱚᱭ ᱥᱟᱱᱛᱟᱞᱤ ᱞᱮᱴᱤᱱ ᱡᱟᱦᱟᱸ ᱢᱮᱱᱟᱜᱼᱟ, ᱱᱚᱣᱟ ᱫᱚ ᱞᱮᱴᱤᱱ ᱚᱠᱠᱷᱚᱨ ᱡᱟᱦᱟᱸ ᱢᱮᱱᱟᱜᱼᱟ, ᱟᱵᱚ ABCD Roman ᱡᱟᱦᱟᱸ ᱢᱮᱱᱟᱜᱼᱟ, ᱚᱱᱟ ᱨᱳᱢᱟᱱ ᱛᱮᱜᱮ ᱚᱞ ᱛᱟᱦᱮᱱᱟ ᱟᱨ ᱚᱞᱪᱤᱠᱤ ᱛᱮ ᱴᱟᱭᱤᱯ ᱫᱚ ᱨᱟᱠᱟᱵᱚᱜᱼᱟ᱾ ᱠᱤᱵᱳᱨᱰ ᱫᱚ ᱛᱟᱦᱮᱱᱟ ᱨᱳᱢᱟᱱ ᱛᱮ, ᱞᱮᱴᱤᱱ ᱛᱮ, ᱟᱨ ᱚᱞ ᱫᱚ ᱨᱟᱠᱟᱵᱚᱜᱼᱟ ᱚᱞᱪᱤᱠᱤ ᱛᱮ᱾ ᱛᱚ ᱟᱵᱚ ᱫᱚ ᱥᱟᱱᱛᱟᱞᱤ ᱠᱟᱱᱟ ᱵᱚᱱ, ᱚᱞᱪᱤᱠᱤ ᱚᱠᱠᱷᱚᱨ ᱢᱮᱱᱟᱜ ᱛᱟᱵᱚᱱᱟ ᱟᱵᱚᱣᱟᱜ ᱜᱮ, ᱚᱱᱟᱛᱮ ᱚᱞᱪᱤᱠᱤ ᱥᱟᱱᱛᱟᱞᱤ ᱵᱚᱱ ᱥᱤᱞᱮᱠᱴᱟ᱾ ᱥᱤᱞᱮᱠᱴ ᱞᱮᱠᱷᱟᱱ ᱠᱤᱵᱳᱨᱰ ᱨᱮ ᱤᱱᱴᱟᱨᱯᱷᱮᱥ ᱱᱚᱝᱠᱟ ᱦᱤᱡᱩᱜᱼᱟ᱾ ᱛᱚ ᱟᱵᱚ ᱱᱚᱰᱮ ᱢᱟᱲᱟᱝᱟᱜ ᱠᱤᱵᱳᱨᱰ ᱫᱚ ᱦᱮᱱᱟᱱᱟᱜ ᱞᱮᱠᱟᱜᱮ, ᱱᱚᱜᱼᱚᱭ ᱠᱤᱵᱳᱨᱰ ᱫᱚ ᱤᱝᱞᱤᱥ ᱛᱮ ᱢᱮᱱᱟᱜ ᱟᱠᱟᱫᱟ, ᱟᱨ ᱱᱚᱣᱟ ᱤᱝᱞᱤᱥ ᱛᱮᱵᱚᱱ ᱴᱟᱭᱤᱯᱟ, ᱟᱨ ᱥᱟᱱᱛᱟᱞᱤ ᱛᱮ ᱚᱞᱪᱤᱠᱤ ᱛᱮ ᱴᱟᱭᱤᱯ ᱫᱚ ᱨᱟᱠᱟᱵᱚᱜᱼᱟ᱾ ᱫᱚᱥᱟᱨᱟᱜ ᱠᱤᱵᱳᱨᱰ ᱫᱚ ᱱᱚᱜᱼᱚᱭ ᱠᱤᱵᱳᱨᱰ ᱡᱟᱦᱟᱸ ᱢᱮᱱᱟᱜᱼᱟ, ᱱᱚᱣᱟ ᱫᱚ ᱚᱞᱪᱤᱠᱤ ᱚᱠᱠᱷᱚᱨ ᱛᱮᱜᱮ ᱠᱤᱵᱳᱨᱰ ᱢᱮᱱᱟᱜᱼᱟ᱾ ᱛᱚ ᱱᱚᱣᱟ ᱫᱚᱥᱟᱨᱟᱜ ᱠᱤᱵᱳᱨᱰ ᱜᱮᱵᱚᱱ ᱥᱤᱞᱮᱠᱴ ᱠᱟᱜ ᱞᱮᱜᱮ, ᱢᱟᱲᱟᱝᱟᱜ ᱫᱚᱵᱚᱱ ᱚᱪᱚᱜ ᱠᱟᱜᱼᱟ ᱟᱨ ᱵᱚᱱ ᱰᱟᱱᱟ᱾ ᱰᱟᱱ ᱞᱮᱠᱷᱟᱱ ᱜᱮ ᱱᱚᱣᱟ ᱨᱮᱫᱚ ᱦᱮᱡ ᱮᱱᱟ᱾ ᱛᱚᱵᱮ ᱱᱤᱛᱚᱜ ᱵᱚᱱ ᱪᱟᱞᱟᱣ ᱞᱮᱱ ᱜᱮ, ᱱᱚᱣᱟ ᱠᱚ ᱥᱮᱴᱤᱝ ᱢᱟᱵᱚᱱ ᱥᱮᱴᱤᱝ ᱠᱮᱫ, ᱱᱤᱛᱚᱜ ᱴᱟᱭᱤᱯ ᱟᱵᱚᱱ ᱪᱮᱫ ᱞᱮᱠᱟ᱾ ᱴᱟᱭᱤᱯ ᱴᱷᱮᱡ ᱵᱚᱱ ᱪᱟᱞᱟᱣ ᱞᱮᱱ ᱜᱮ᱾ ᱛᱚ ᱤᱧ ᱦᱳᱣᱟᱴᱥᱮᱯ ᱨᱮᱜᱮᱧ ᱦᱮᱡ ᱮᱱᱟᱹᱧ, ᱮᱱᱟᱱᱟᱜ ᱦᱳᱣᱟᱴᱥᱮᱯ ᱨᱮᱜᱮ᱾ ᱛᱚ ᱱᱚᱰᱮ ᱦᱮᱡ ᱠᱟᱛᱮ ᱱᱚᱜᱼᱚᱭ ᱞᱟᱛᱟᱨ ᱩᱛᱟᱹᱨ ᱨᱮᱱᱟᱜ ᱥᱯᱮᱥ ᱮᱫ ᱠᱟᱱ ᱵᱚᱱ, ᱚᱸᱰᱮ ᱧᱚᱜ ᱚᱞ ᱨᱮᱱᱟᱜ ᱡᱟᱦᱟᱸ ᱫᱚ ᱤᱝᱞᱤᱥ, ᱚᱱᱟ ᱞᱮᱸᱜᱟ ᱨᱮ ᱚᱱᱟ ᱯᱨᱤᱛᱷᱤᱵᱤ ᱨᱮᱭᱟᱜ ᱡᱟᱦᱟᱸ ᱫᱚ ᱪᱤᱱ ᱢᱮᱱᱟᱜᱼᱟ, ᱚᱱᱟ ᱪᱤᱱ ᱨᱮᱵᱚᱱ ᱚᱛᱟ ᱞᱮᱠᱷᱟᱱ ᱜᱮ ᱵᱚᱫᱚᱞᱚᱜᱼᱟ᱾ ᱱᱚᱣᱟ ᱵᱚᱱ ᱚᱛᱟ ᱞᱮᱠᱷᱟᱱ ᱫᱚ ᱱᱚᱜᱼᱚᱭ ᱤᱝᱞᱤᱥ ᱛᱮ ᱚᱞ ᱨᱟᱠᱟᱵᱚᱜᱼᱟ᱾ ᱟᱨ ᱱᱚᱣᱟ ᱵᱚᱱ ᱪᱩᱰᱟᱹᱜ ᱤᱫᱤ ᱞᱮᱠᱷᱟᱱᱤᱧ ᱵᱚᱫᱚᱞ ᱪᱟᱞᱟᱜᱼᱟ᱾ ᱱᱚᱜᱼᱚᱭ ᱦᱤᱱᱫᱤ ᱤᱝᱞᱤᱥ ᱱᱟ, ᱢᱟᱱᱮ HTEN ᱢᱟᱱᱮ ᱦᱤᱱᱫᱤ ᱤᱝᱞᱤᱥ᱾ ᱟᱨ ᱱᱚᱜᱼᱚᱭ ᱦᱤᱱᱫᱤ ᱠᱤᱵᱳᱨᱰ ᱦᱮᱡ ᱮᱱᱟ, ᱟᱨᱦᱚᱸ ᱢᱤᱫ ᱫᱷᱟᱣ ᱤᱧ ᱚᱛᱟ ᱞᱮᱠᱷᱟᱱ ᱵᱟᱝᱞᱟ ᱠᱤᱵᱳᱨᱰ ᱦᱮᱡ ᱮᱱᱟ, ᱱᱚᱜᱼᱚᱭ ᱟᱨ ᱢᱤᱫ ᱫᱷᱟᱣ ᱥᱟᱱᱛᱟᱞᱤ ᱠᱤᱵᱳᱨᱰ ᱦᱮᱡ ᱮᱱᱟ᱾ ᱟᱵᱚ ᱱᱚᱝᱠᱟ ᱵᱚᱱ ᱚᱞ ᱫᱟᱲᱮᱭᱟᱜᱼᱟ᱾ ᱦᱮᱸ, ᱪᱮᱫ ᱞᱮᱠᱟ ᱱᱚᱜᱼᱚᱭ ᱥᱟᱱᱛᱟᱞᱤ ᱨᱮ ᱡᱮ ᱚ ᱵᱟᱹᱱᱩᱜ ᱟᱱᱟ, ᱱᱚᱰᱮ ᱥᱮᱸᱫᱽᱨᱟ ᱞᱮᱠᱷᱟᱱ ᱯᱮ ᱚ ᱦᱟᱸᱜ ᱵᱟᱯᱮ ᱧᱟᱢᱟ᱾ ᱟᱫᱚ ᱚᱱᱟ ᱚ ᱚᱠᱟ ᱠᱷᱚᱱ ᱯᱮ ᱧᱟᱢᱟ? ᱱᱚᱜᱼᱚᱭ ᱟ ᱚᱠᱠᱷᱚᱨ ᱡᱟᱦᱟᱸ ᱢᱮᱱᱟᱜᱼᱟ, ᱚᱱᱟ ᱟ ᱚᱠᱠᱷᱚᱨ ᱢᱤᱫ ᱜᱷᱟᱹᱲᱤᱡ ᱯᱨᱮᱥ ᱠᱟᱛᱮ ᱫᱚᱦᱚ ᱠᱟᱱ ᱠᱷᱟᱡ ᱜᱮ, 2 ᱥᱮᱠᱮᱱᱰ ᱜᱟᱱ, ᱛᱟᱦᱚᱞᱮ ᱠᱷᱟᱡ ᱜᱮ, ᱢᱟᱱᱮ 1 ᱥᱮᱠᱮᱱᱰ ᱦᱚᱸ ᱵᱟᱝ ᱞᱟᱜᱟᱜᱼᱟ, 1 ᱥᱮᱠᱮᱱᱰ ᱜᱟᱱ ᱚᱛᱟ ᱠᱟᱛᱮ ᱫᱚᱦᱚ ᱠᱟᱜ ᱠᱷᱟᱱ ᱜᱮ ᱥᱮ 2 ᱥᱮᱠᱮᱱᱰ ᱜᱟᱱ ᱚ ᱚᱞ ᱨᱟᱠᱟᱵᱚᱜᱼᱟ᱾ ᱱᱚᱜᱼᱚᱭ ᱟᱨ ᱢᱤᱫ ᱫᱷᱟᱣ ᱤᱧ ᱚᱛᱟ ᱞᱮᱠᱷᱟᱱ ᱜᱮ ᱱᱚᱜᱼᱚᱭ, ᱢᱟᱱᱮ ᱟ ᱚᱠᱠᱷᱚᱨ ᱚᱛᱟ ᱠᱟᱛᱮ ᱫᱚᱦᱚ ᱞᱮᱠᱷᱟᱱ ᱜᱮ ᱚ ᱨᱟᱠᱟᱵᱚᱜᱼᱟ᱾ ᱟᱨ ᱚᱱᱠᱟ ᱞᱮᱠᱟᱛᱮ ᱤᱧ ᱟᱪᱪᱷᱟᱧ ᱚᱞᱮᱫ ᱠᱟᱹᱱᱟᱹᱧ ᱡᱚ, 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 ᱡᱚ᱾ ᱦᱮᱸ, ᱱᱚᱜᱼᱚᱭ ᱠᱚᱭᱚ, ᱠᱚ, ᱠᱚ, ᱭᱳ, ᱭᱳ, ᱠᱚᱭᱚ᱾ ᱦᱚᱸ, ᱱᱚᱝᱠᱟ ᱵᱚᱱ ᱚᱞ ᱫᱟᱲᱮᱭᱟᱜᱼᱟ ᱵᱚᱱ᱾ ᱛᱚ ᱟᱹᱰᱤ ᱤᱱᱴᱟᱨᱮᱥᱴᱤᱝ ᱵᱮᱯᱟᱨ ᱠᱟᱱᱟ᱾ ᱢᱟᱱᱮ ᱱᱤᱛᱚᱜ ᱟᱵᱚ ᱡᱟᱦᱟᱸᱭ ᱜᱮ ᱟᱵᱚ ᱥᱟᱱᱛᱟᱲ ᱠᱟᱱᱟ ᱵᱚᱱ, ᱥᱟᱱᱛᱟᱲ ᱠᱚᱲᱟ ᱜᱤᱫᱽᱨᱟᱹ, ᱠᱩᱲᱤ ᱜᱤᱫᱽᱨᱟᱹ, ᱡᱟᱦᱟᱸᱭ ᱜᱮᱵᱚᱱ ᱪᱟᱞᱟᱣᱮᱫ ᱠᱟᱱ, ᱛᱚ ᱤᱧ ᱢᱮᱱᱟ ᱛᱚ ᱱᱚᱣᱟ ᱥᱟᱱᱛᱟᱞᱤ ᱢᱮᱥᱮᱡᱽ ᱛᱮᱜᱮ ᱟᱨ ᱚᱞᱪᱤᱠᱤ ᱛᱮᱜᱮ ᱚᱞ ᱠᱟᱛᱮ ᱢᱮᱥᱮᱡᱽ ᱵᱚᱱ ᱮᱢᱟ ᱠᱚ ᱢᱟ ᱡᱟᱦᱟᱸᱭ ᱜᱮ, ᱤᱱᱟᱹ ᱠᱷᱟᱱ ᱟᱵᱚᱣᱟᱜ ᱡᱟᱦᱟᱸ ᱫᱚ ᱚᱞᱪᱤᱠᱤ ᱨᱮᱭᱟᱜ ᱡᱟᱦᱟᱸ ᱫᱚ ᱰᱤᱢᱟᱱᱰ ᱢᱮᱱᱟᱜᱼᱟ, ᱚᱱᱟ ᱟᱵᱚ ᱛᱮᱜᱮ ᱵᱚᱱ ᱵᱟᱲᱦᱟᱣ ᱦᱚᱪᱚᱭ ᱢᱟ᱾ ᱢᱳᱵᱟᱭᱤᱞ ᱨᱮᱭᱟᱜ ᱠᱤᱵᱳᱨᱰ ᱨᱮ ᱟᱵᱚ ᱞᱮᱝᱜᱩᱭᱮᱡᱽ ᱪᱮᱫ ᱞᱮᱠᱟ ᱵᱚ ᱥᱮᱴᱤᱝᱟ, ᱚᱱᱟ ᱢᱟᱯᱮ ᱧᱮᱞ ᱠᱮᱫ ᱛᱟᱵᱚᱱᱟ ᱚᱱᱟ ᱵᱷᱤᱰᱤᱭᱳ ᱢᱟ᱾ ᱛᱚᱵᱮ ᱤᱧ ᱠᱟᱹᱴᱤᱡ ᱛᱮᱦᱮᱧ ᱪᱟ ᱵᱟᱜᱟᱱ ᱨᱤᱧ ᱦᱮᱡ ᱟᱠᱟᱱᱟ, ᱦᱩᱰᱤᱧ ᱢᱟᱪᱷᱟ ᱪᱟ ᱵᱟᱜᱟᱱ ᱠᱟᱱᱟ᱾ ᱱᱚᱣᱟ ᱦᱩᱰᱤᱧ ᱢᱟᱪᱷᱟ ᱪᱟ ᱵᱟᱜᱟᱱ ᱨᱮᱭᱟᱜ ᱞᱩᱠ ᱤᱧ ᱧᱮᱞ ᱦᱚᱪᱚ ᱯᱮ ᱛᱟᱵᱚᱱᱟ᱾ ᱛᱚᱵᱮ ᱚᱱᱟ ᱞᱟᱹᱜᱤᱫ ᱛᱮ ᱤᱧ ᱥᱮᱫ ᱠᱷᱚᱱ ᱱᱟᱥᱮᱭᱟᱜ ᱫᱟᱭᱟ ᱠᱟᱛᱮ ᱚᱠᱚᱭ ᱠᱚᱯᱮ ᱱᱟᱣᱟ ᱜᱮ ᱛᱟᱵᱚᱱᱟ, ᱟᱯᱮ ᱫᱚ ᱥᱟᱵᱥᱠᱨᱟᱭᱤᱵ ᱛᱟᱵᱚᱱ ᱯᱮ᱾ ᱟᱨ ᱡᱩᱫᱤ ᱵᱟᱯᱮ ᱱᱟᱣᱟ ᱜᱮ ᱨᱮᱦᱚᱸ ᱥᱮ ᱯᱮ ᱢᱟᱨᱮ ᱜᱮ ᱨᱮᱦᱚᱸ, ᱨᱟᱹᱥᱠᱟᱹ ᱛᱮ ᱞᱟᱭᱤᱠ ᱚᱛᱟᱭ ᱛᱟᱵᱚᱱ ᱯᱮ᱾ ᱟᱨ ᱡᱩᱫᱤ ᱱᱤᱭᱟᱹ ᱵᱷᱤᱰᱤᱭᱳ ᱢᱚᱡᱽ ᱵᱟᱯᱮ ᱵᱩᱡᱷᱟᱹᱣ ᱮᱫᱟ, ᱛᱟᱦᱚᱞᱮ ᱠᱷᱟᱱ ᱫᱚ ᱰᱤᱥᱞᱟᱭᱤᱠ ᱚᱛᱟᱭ ᱛᱟᱵᱚᱱ ᱯᱮ᱾ ᱛᱚᱵᱮ ᱮᱱᱠᱷᱟᱱ ᱜᱮ ᱢᱟ ᱪᱚᱞᱚ ᱵᱚᱱ ᱧᱮᱞ ᱠᱟᱜ ᱞᱮᱜᱮ ᱱᱤᱭᱟᱹ ᱵᱟᱜᱟᱱ᱾ ᱰᱷᱮᱨ ᱠᱷᱚᱱ ᱰᱷᱮᱨ ᱱᱤᱭᱟᱹ ᱵᱷᱤᱰᱤᱭᱳ ᱫᱚ ᱥᱮᱭᱟᱨ ᱛᱟᱵᱚᱱ ᱯᱮ ᱦᱳᱣᱟᱴᱥᱮᱯ, ᱯᱷᱮᱥᱵᱩᱠ, ᱢᱮᱥᱮᱧᱡᱟᱨ ᱨᱮ᱾ ᱛᱤᱱᱟᱹᱜ ᱯᱮ ᱫᱟᱲᱮᱭᱟᱜᱼᱟ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ ᱱᱤᱭᱟᱹ ᱵᱷᱤᱰᱤᱭᱳ ᱫᱚ᱾ ᱱᱚᱜᱼᱚᱭ ᱱᱤᱭᱟᱹ ᱵᱟᱜᱟᱱ ᱯᱮ ᱧᱮᱞᱮᱫ ᱠᱟᱱ ᱛᱟᱵᱚᱱᱟ, ᱱᱤᱭᱟᱹ ᱵᱟᱜᱟᱱ ᱫᱚ ᱦᱩᱭᱩᱜ ᱠᱟᱱᱟ, ᱢᱟᱱᱮ ᱯᱩᱴᱷᱤᱭᱟᱹ ᱛᱷᱟᱱᱟ ᱨᱮᱭᱟᱜ ᱚᱱᱛᱚᱨᱜᱚᱛ ᱴᱤᱯᱤᱡᱷᱟᱲᱤ ᱯᱚᱧᱪᱟᱭᱮᱛ ᱨᱮᱭᱟᱜ ᱥᱟᱞᱵᱟᱜᱟᱱ ᱟᱹᱛᱩ ᱢᱮᱱᱟᱜᱼᱟ, ᱥᱟᱞᱵᱟᱜᱟᱱ ᱟᱹᱛᱩ ᱟᱲᱮ ᱨᱮᱭᱟᱜ ᱪᱟ ᱵᱟᱜᱟᱱ ᱠᱟᱱᱟ᱾ ᱟᱨ ᱱᱚᱣᱟ ᱫᱚ ᱠᱤᱥᱟᱱᱜᱚᱸᱡᱽ ᱰᱤᱥᱴᱨᱤᱠᱴ ᱨᱮ ᱢᱮᱱᱟᱜᱼᱟ, ᱡᱟᱦᱟᱸ ᱫᱚ ᱵᱤᱦᱟᱨ ᱨᱮᱭᱟᱜ ᱥᱴᱮᱴ ᱨᱮ᱾ ᱟᱨ ᱱᱤᱭᱟᱹ ᱫᱚ ᱠᱟᱹᱴᱤᱡ ᱢᱟᱪᱷᱟ, ᱦᱩᱰᱤᱧ ᱢᱟᱪᱷᱟ ᱪᱟ ᱵᱟᱜᱟᱱ ᱠᱟᱱ ᱛᱟᱵᱚᱱᱟ, ᱱᱚᱜᱼᱚᱭ ᱯᱮ ᱧᱮᱞ ᱧᱟᱢᱮᱫ ᱠᱟᱱ ᱛᱟᱵᱚᱱᱟ᱾ ᱟᱨ ᱚᱱᱟ ᱥᱟᱞ ᱵᱟᱜᱟᱱ ᱚᱠᱟᱴᱟᱜ ᱟᱹᱛᱩᱧ ᱢᱮᱱᱮᱫ ᱠᱟᱱ ᱫᱚ, ᱚᱱᱮ ᱧᱮᱞ ᱧᱟᱢᱚᱜ ᱠᱟᱱ ᱱᱚᱜᱼᱚᱭ, ᱦᱟᱱᱮ ᱧᱮᱞ ᱧᱟᱢᱚᱜ ᱠᱟᱱ, ᱱᱚᱣᱟ ᱜᱮ ᱥᱟᱞ ᱵᱟᱜᱟᱱ ᱟᱹᱛᱩ ᱫᱚ᱾ ᱟᱨ ᱚᱱᱟ ᱨᱳᱰ ᱦᱚᱸ ᱢᱮᱱᱟᱜᱼᱟ, ᱚᱱᱟ ᱜᱟᱹᱰᱤ ᱦᱚᱸ ᱪᱟᱞᱟᱜ ᱠᱟᱱ, ᱚᱱᱟ ᱫᱚ ᱨᱳᱰ ᱠᱟᱱᱟ᱾ ᱟᱨ ᱛᱚᱵᱮ ᱱᱚᱣᱟ ᱦᱩᱰᱤᱧ ᱢᱟᱪᱷᱟ ᱪᱟ ᱵᱟᱜᱟᱱ ᱠᱟᱱᱟ᱾ ᱟᱨ ᱡᱩᱫᱤ ᱚᱱᱠᱟ ᱞᱟᱹᱴᱩ ᱞᱟᱹᱴᱩ ᱪᱟ ᱵᱟᱜᱟᱱ ᱜᱮ ᱱᱤᱭᱟᱹ ᱯᱮ ᱧᱮᱞ ᱛᱟᱵᱚᱱᱟ, ᱛᱟᱦᱚᱞᱮ ᱠᱚᱢᱮᱱᱴ ᱨᱮ ᱵᱟᱰᱟᱭ ᱦᱚᱪᱚᱧ ᱯᱮ᱾ ᱤᱧ ᱞᱟᱹᱴᱩ ᱞᱟᱹᱴᱩ ᱪᱟ ᱵᱟᱜᱟᱱ ᱨᱮ ᱪᱟᱞᱟᱣ ᱠᱟᱛᱮ ᱤᱧ ᱟᱯᱮᱧ ᱞᱟᱹᱴᱩ ᱞᱟᱹᱴᱩ ᱪᱟ ᱵᱟᱜᱟᱱᱤᱧ ᱧᱮᱞ ᱦᱚᱪᱚ ᱯᱮ ᱛᱟᱵᱚᱱᱟᱹᱧ᱾ ᱱᱤᱭᱟᱹ ᱫᱚ ᱱᱤᱭᱟᱹ ᱪᱟ ᱵᱟᱜᱟᱱ ᱨᱮᱭᱟᱜ ᱪᱮᱛᱟᱱ ᱨᱮᱭᱟᱜ ᱞᱩᱠ ᱠᱟᱱᱟ᱾ ᱟᱨ ᱫᱟᱨᱮ ᱪᱮᱫ ᱞᱮᱠᱟ ᱦᱩᱭᱩᱜᱼᱟ, ᱚᱱᱟ ᱫᱟᱨᱮ ᱦᱚᱸ, ᱪᱟ ᱵᱟᱜᱟᱱ ᱨᱮᱭᱟᱜ ᱫᱟᱨᱮ ᱦᱚᱸᱧ ᱧᱮᱞ ᱦᱚᱪᱚ ᱯᱮ ᱛᱟᱵᱚᱱᱟᱹᱧ᱾ ᱟᱨ ᱫᱟᱬᱟᱱ ᱞᱤᱧ ᱦᱮᱡ ᱟᱠᱟᱱᱟ᱾ ᱦᱮᱸ, ᱟᱨ ᱱᱚᱜᱼᱚᱭ ᱯᱮ ᱧᱮᱞᱮᱫ ᱠᱟᱱ ᱛᱟᱦᱮᱱᱟ, ᱢᱚᱴᱟᱢᱩᱴᱤ 20 ᱵᱤᱜᱷᱟᱹ ᱨᱮᱭᱟᱜ ᱵᱟᱜᱟᱱ ᱠᱟᱱᱟ ᱱᱤᱭᱟᱹ ᱫᱚ᱾ ᱟᱨ ᱪᱟ ᱵᱟᱜᱟᱱ ᱨᱮᱭᱟᱜ ᱫᱟᱨᱮ ᱫᱚ ᱪᱮᱫ ᱞᱮᱠᱟ ᱦᱩᱭᱩᱜᱼᱟ, ᱛᱤᱱ ᱢᱟᱨᱟᱝ ᱦᱩᱭᱩᱜᱼᱟ, ᱱᱚᱜᱼᱚᱭ ᱧᱮᱞ ᱢᱮ, ᱧᱮᱞ ᱛᱟᱵᱚᱱ ᱯᱮ᱾ ᱦᱩᱰᱤᱧ ᱢᱟᱪᱷᱟ ᱜᱮ ᱫᱟᱨᱮ ᱫᱚ, ᱟᱹᱰᱤ ᱞᱟᱹᱴᱩ ᱫᱚ ᱵᱟᱝ ᱜᱮ, ᱜᱩᱱᱴᱷᱤ ᱛᱮ ᱜᱟᱱ, ᱜᱩᱱᱴᱷᱤ ᱠᱷᱚᱱ ᱪᱮᱛᱟᱱ ᱫᱟᱨᱮ ᱠᱟᱱᱟ᱾ ᱟᱨ ᱱᱚᱣᱟ ᱨᱮᱭᱟᱜ ᱞᱩᱠ ᱫᱚ ᱱᱚᱜᱼᱚ ᱱᱚᱝᱠᱟ ᱜᱮ ᱧᱮᱞᱚᱜᱼᱟ᱾ ᱵᱷᱤᱛᱨᱤ ᱥᱮᱱ ᱫᱚ ᱱᱚᱜᱼᱚ ᱱᱚᱝᱠᱟ ᱪᱟᱝᱲᱮ ᱟᱠᱟᱱᱟ, ᱯᱮ ᱧᱮᱞ ᱧᱟᱢᱮᱫ ᱠᱟᱱ ᱛᱟᱵᱚᱱ ᱜᱮᱭᱟ᱾ ᱟᱨ ᱱᱚᱜᱼᱚᱭ ᱡᱮ ᱞᱟᱛᱟᱨ ᱠᱷᱚᱱ ᱤᱧ ᱠᱮᱢᱮᱨᱟ ᱠᱟᱛᱮ ᱤᱧ ᱧᱮᱞ ᱛᱟᱵᱚᱱᱟᱯᱮ ᱱᱚᱜᱼᱚ ᱱᱚᱝᱠᱟ᱾ ᱦᱮᱸ᱾ ᱟᱨ ᱱᱚᱣᱟ ᱫᱚ ᱪᱟ ᱵᱟᱜᱟᱱ ᱠᱟᱱᱟ, ᱱᱚᱣᱟ ᱠᱟᱹᱴᱤᱡ ᱢᱟᱪᱷᱟ, ᱦᱩᱰᱤᱧ ᱢᱟᱪᱷᱟ ᱪᱟ ᱵᱟᱜᱟᱱ ᱠᱟᱱᱟ᱾ ᱟᱨ ᱛᱚᱵᱮ ᱢᱟ ᱮᱱᱠᱷᱟᱱ ᱢᱩᱪᱟᱹᱫ ᱨᱮ ᱟᱯᱮ ᱡᱚᱦᱟᱨᱤᱧ ᱮᱢᱟᱯᱮ ᱠᱟᱱ ᱛᱟᱵᱚᱱᱟ᱾ ᱮᱱᱠᱷᱟᱱ ᱜᱮ ᱢᱟ ᱫᱚᱥᱟᱨ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱡᱚᱦᱟᱨ᱾